ᱟᱯᱮ ᱠᱚᱣᱟᱜ ᱡᱟᱦᱟᱸ ᱴᱮᱞᱮᱱᱴ ᱢᱮᱱᱟᱜ, ᱚᱱᱟ ᱢᱟᱱᱮ ᱴᱮᱞᱮᱱᱴ ᱠᱚᱱᱴᱤᱱᱤᱭᱩ ᱯᱮ᱾ ᱟᱨ ᱚᱱᱟ ᱥᱟᱶᱛᱮ ᱮᱡᱩᱠᱮᱥᱚᱱ ᱦᱚᱸ ᱡᱟᱹᱨᱩᱨᱤ ᱜᱮᱭᱟ᱾ ᱟᱵᱚ ᱡᱟᱦᱟᱸ ᱞᱮᱠᱟ ᱯᱮ ᱵᱟᱲᱟᱭ ᱜᱮᱭᱟ, ᱟᱵᱚ ᱥᱟᱱᱟᱢ ᱴᱨᱟᱭᱵᱟᱞ ᱮᱡᱩᱠᱮᱥᱚᱱ ᱨᱮᱠᱚ ᱛᱟᱭᱱᱚᱢᱚᱜᱼᱟ᱾ ᱟᱫᱚ ᱚᱱᱟ ᱥᱟᱶᱛᱮ ᱟᱯᱮᱭᱟᱜ ᱴᱮᱞᱮᱱᱴ ᱦᱚᱸ ᱠᱚᱱᱴᱤᱱᱤᱭᱩ ᱯᱮ, ᱮᱡᱩᱠᱮᱥᱚᱱ ᱦᱚᱸ ᱱᱤᱦᱟᱹᱛᱤ ᱫᱚᱨᱠᱟᱨ ᱜᱮᱭᱟ᱾ ᱟᱨ ᱱᱚᱣᱟ ᱜᱤᱧ ᱢᱮᱛᱟ ᱠᱚᱣᱟ ᱡᱮ ᱟᱯᱮ ᱜᱮ ᱟᱵᱚᱨᱮᱱ ᱭᱟᱝᱥᱴᱟᱨᱥ, ᱟᱵᱚ ᱴᱨᱟᱭᱵᱟᱞ ᱞᱟᱦᱟ ᱥᱮᱫ ᱵᱚ ᱤᱫᱤ ᱫᱟᱲᱮᱭᱟᱜᱼᱟ᱾ ᱤᱧ ᱢᱟᱲᱟᱝ ᱵᱚᱦᱩᱛ ᱤᱧ ᱵᱚᱛᱚᱨᱚᱜᱼᱟ, ᱠᱤᱱᱛᱩ ᱱᱤᱛᱚᱜ ᱵᱚᱦᱩᱛ ᱠᱚᱱᱯᱷᱤᱰᱮᱱᱥ ᱛᱤᱧ ᱛᱟᱦᱮᱱᱟ, ᱪᱟᱞᱟᱣ ᱫᱟᱲᱮᱭᱟᱜᱼᱟᱹᱧ, ᱚᱠᱚᱭ ᱵᱟᱠᱚ ᱪᱮᱠᱟ ᱫᱟᱲᱮᱭᱟᱹᱧ᱾ ᱴᱨᱟᱭᱵᱟᱞ ᱥᱟᱱᱛᱟᱲ ᱦᱳ ᱢᱩᱱᱰᱟ ᱢᱚᱰᱟᱨᱱ ᱰᱮᱱᱥ ᱠᱚᱢᱯᱤᱴᱤᱥᱚᱱ ᱦᱩᱭ ᱥᱟᱹᱛ ᱟᱠᱟᱱᱟ ᱪᱟᱞᱟᱣᱮᱱ 17 ᱡᱩᱞᱟᱭ ᱦᱤᱞᱳᱜ ᱠᱮᱣᱡᱷᱚᱨ ᱨᱮᱱᱟᱜ ᱱᱤᱭᱩ ᱚᱰᱤᱴᱳᱨᱤᱭᱟᱢ ᱦᱚᱞ ᱨᱮ, ᱡᱟᱦᱟᱸ ᱫᱚᱠᱚ ᱥᱟᱯᱲᱟᱣ ᱞᱮᱫᱼᱟ ᱥᱟᱱᱛᱟᱲᱤ ᱢᱩᱱᱰᱟ ᱰᱮᱱᱥ ᱜᱨᱩᱯ ᱠᱮᱣᱡᱷᱚᱨ᱾ ᱟᱨ ᱱᱚᱣᱟ ᱰᱮᱱᱥ ᱠᱚᱢᱯᱤᱴᱤᱥᱚᱱ ᱨᱮ ᱳᱰᱤᱥᱟ ᱥᱟᱶ ᱥᱟᱶᱛᱮ ᱡᱷᱟᱲᱠᱷᱚᱸᱰ ᱨᱟᱡᱽ ᱠᱷᱚᱱ ᱦᱚᱸ ᱰᱮᱱᱥᱚᱨ ᱠᱚᱠᱚ ᱥᱮᱴᱮᱨ ᱞᱮᱱᱟ᱾ ᱡᱷᱟᱲᱠᱷᱚᱸᱰ ᱨᱟᱡᱽ ᱨᱮᱱᱟᱝ ᱡᱟᱢᱥᱮᱫᱽᱯᱩᱨ ᱠᱷᱚᱱ ᱟᱨ ᱳᱰᱤᱥᱟ ᱨᱮᱱᱟᱜ ᱨᱟᱩᱨᱠᱮᱞᱟ, ᱡᱟᱡᱽᱯᱩᱨ, ᱵᱟᱞᱮᱥᱚᱨ, ᱢᱚᱭᱩᱨᱵᱷᱚᱸᱡᱽ ᱮᱢᱟᱱ ᱠᱚᱨᱮ ᱠᱷᱚᱱ ᱰᱟᱱᱥᱚᱨ ᱠᱚᱢᱯᱤᱴᱤᱴᱚᱨ ᱠᱚ ᱚᱸᱰᱮ ᱥᱮᱴᱮᱨ ᱠᱟᱛᱮ ᱱᱚᱣᱟ ᱢᱚᱰᱟᱨᱱ ᱰᱮᱱᱥ ᱠᱚᱢᱯᱤᱴᱤᱥᱚᱱ ᱨᱮ ᱫᱟᱣ ᱠᱚ ᱦᱟᱛᱟᱣ ᱞᱮᱫᱼᱟ᱾ ᱟᱨ ᱱᱚᱣᱟ ᱴᱨᱟᱭᱵᱟᱞ ᱥᱟᱱᱛᱟᱲ ᱦᱳ ᱢᱩᱱᱰᱟ ᱢᱚᱰᱟᱨᱱ ᱰᱮᱱᱥ ᱠᱚᱢᱯᱤᱴᱤᱥᱚᱱ ᱡᱷᱤᱡ ᱥᱟᱹᱜᱩᱱ ᱞᱟᱹᱜᱤᱫ ᱛᱮ ᱯᱮᱲᱟ ᱞᱮᱠᱟ ᱛᱮᱠᱤᱱ ᱥᱮᱴᱮᱨ ᱞᱮᱱᱟ ᱚᱱᱚᱱᱛᱚ ᱱᱟᱭᱚᱠ, ᱞᱳᱠᱥᱚᱵᱷᱟ ᱥᱟᱝᱥᱚᱫ ᱠᱮᱣᱚᱱᱡᱷᱚᱨ, ᱥᱟᱶ ᱥᱟᱶᱛᱮ ᱥᱟᱱᱛᱟᱲᱤ ᱥᱤᱱᱮᱥᱴᱟᱨ ᱨᱳᱢᱤᱭᱳ ᱵᱟᱥᱠᱮ ᱟᱨ ᱢᱤᱨᱤᱱᱰᱟ᱾ ᱥᱟᱱᱛᱟᱲᱤ ᱥᱤᱱᱮᱥᱴᱟᱨ ᱨᱳᱢᱤᱭᱳ ᱵᱟᱥᱠᱮ ᱢᱮᱱ ᱦᱚᱪᱚ ᱟᱠᱟᱫᱼᱟᱭ ᱡᱮ ᱢᱤᱰᱤᱭᱟ ᱠᱚ ᱥᱟᱞᱟᱜ ᱨᱚᱯᱚᱲ ᱡᱚᱦᱚᱜ, ᱵᱟᱝᱢᱟ ᱰᱚᱜᱚᱨᱤᱭᱟᱹ ᱠᱚ ᱥᱟᱞᱟᱜ ᱨᱚᱯᱚᱲ ᱡᱚᱦᱚᱜ, ᱱᱚᱝᱠᱟᱱ ᱴᱮᱞᱮᱱᱴ ᱦᱚᱸ ᱴᱚᱴᱷᱟ ᱴᱚᱴᱷᱟ ᱨᱮ ᱠᱚᱨᱟᱣ ᱞᱟᱹᱠᱛᱤ ᱠᱟᱱᱟ, ᱡᱟᱦᱟᱸ ᱨᱮ ᱪᱮ ᱟᱵᱚᱨᱤᱱ ᱥᱟᱱᱛᱟᱲ ᱴᱮᱞᱮᱱᱴ ᱠᱚ ᱟᱠᱚᱣᱟᱜ ᱠᱚᱲᱟ ᱠᱨᱤᱛᱤ ᱠᱚ ᱱᱚᱰᱮ ᱠᱚ ᱩᱫᱩᱜ ᱥᱚᱫᱚᱨ ᱫᱟᱲᱮᱭᱟᱜᱼᱟ ᱟᱨ ᱥᱟᱢᱟᱝ ᱛᱮᱠᱚ ᱦᱮᱡ ᱫᱟᱲᱮᱭᱟᱜᱼᱟ ᱢᱮᱱᱛᱮ᱾ ᱡᱚᱦᱟᱨ ᱜᱮ ᱡᱚᱛᱚ ᱠᱚ᱾ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ ᱱᱚᱰᱮ ᱦᱮᱡ ᱠᱟᱛᱮ, ᱪᱤᱠᱟᱹᱛᱮ ᱯᱷᱟᱥᱴ ᱴᱟᱭᱤᱢ ᱱᱟᱦᱟᱜ ᱱᱚᱣᱟ ᱟᱹᱞᱤᱧᱟᱜ ᱛᱟᱦᱮᱸ ᱠᱟᱱᱟ ᱠᱮᱣᱚᱱᱡᱷᱚᱨ ᱨᱮ᱾ ᱟᱨ ᱟᱹᱰᱤ ᱱᱟᱯᱟᱭ ᱛᱮ ᱤᱵᱷᱮᱱᱴ ᱦᱩᱭᱱᱟ, ᱟᱹᱰᱤ ᱱᱟᱯᱟᱭ ᱢᱮᱱᱮᱡᱽᱢᱮᱱᱴ, ᱟᱹᱰᱤ ᱜᱟᱱ ᱧᱮᱧᱮᱞᱤᱭᱟᱹ ᱠᱚ ᱦᱮᱡ ᱥᱮᱴᱮᱨ ᱞᱮᱱᱟ ᱟᱨ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱟᱹᱰᱤ ᱟᱹᱰᱤ ᱥᱟᱨᱦᱟᱣ ᱡᱮ ᱱᱚᱰᱮ ᱱᱮᱣᱛᱟ ᱠᱚ ᱮᱢᱟᱫ ᱞᱤᱧᱟ ᱱᱚᱰᱮ ᱦᱮᱡ ᱥᱮᱴᱮᱨ ᱞᱟᱹᱜᱤᱫ᱾ ᱟᱨ ᱡᱟᱦᱟᱸ ᱛᱤᱱᱟᱹᱜ ᱥᱟᱱᱟᱢ ᱧᱮᱧᱮᱞᱤᱭᱟᱹ ᱠᱚ ᱦᱮᱡ ᱞᱮᱱᱟ, ᱩᱱᱠᱩ ᱥᱟᱞᱟᱜ ᱧᱟᱯᱟᱢ ᱨᱮᱱᱟᱜ ᱫᱟᱣ ᱞᱤᱧ ᱧᱟᱢ ᱠᱮᱜᱼᱟ᱾ ᱟᱥᱟᱞᱤᱧ ᱡᱮ ᱱᱚᱣᱟ ᱯᱨᱳᱜᱨᱟᱢ ᱱᱚᱝᱠᱟ ᱜᱮ, ᱰᱟᱱᱥ ᱠᱚᱢᱯᱤᱴᱤᱥᱚᱱ ᱱᱚᱝᱠᱟ ᱜᱮ ᱦᱩᱭ ᱠᱟᱛᱮ ᱛᱟᱦᱮᱱ ᱢᱟ, ᱡᱟᱦᱟᱸ ᱞᱮᱠᱟ ᱟᱞᱮ ᱞᱮᱠᱟᱱ ᱟᱨᱴᱤᱥᱴ ᱟᱯᱮ ᱠᱚ ᱥᱟᱞᱟᱜ ᱧᱟᱯᱟᱢ ᱨᱮᱱᱟᱜ ᱫᱟᱣ ᱞᱮ ᱧᱟᱢ ᱢᱟ᱾ ᱢᱟ ᱛᱚᱵᱮ ᱡᱚᱛᱚ ᱠᱚᱜᱮ ᱡᱚᱦᱟᱨ᱾ ᱡᱟᱹᱥᱛᱤ ᱠᱟᱨᱛᱮ ᱧᱮᱞᱚᱜᱼᱟ ᱵᱟᱹᱨᱯᱟᱫᱟ ᱪᱚᱴ ᱨᱮᱜᱮ ᱥᱮ ᱢᱚᱭᱩᱨᱵᱷᱚᱸᱡᱽ ᱪᱚᱴ ᱨᱮᱜᱮ ᱴᱮᱞᱮᱱᱴ ᱠᱚ ᱧᱮᱞᱚᱜᱼᱟ᱾ ᱱᱚᱰᱮ ᱠᱮᱣᱚᱱᱡᱷᱚᱨ ᱨᱮ ᱪᱮᱫ ᱞᱮᱠᱟ ᱵᱤᱱ ᱧᱮᱞ ᱠᱮᱫ ᱠᱚᱣᱟ ᱱᱚᱰᱮ? ᱟᱭ ᱛᱷᱤᱝᱠ ᱵᱮᱴᱟᱨ, ᱵᱟᱨᱤᱯᱟᱫᱟ ᱠᱷᱚᱱ ᱵᱮᱴᱟᱨ ᱠᱚ ᱛᱟᱦᱮᱸ ᱠᱟᱱᱟ, ᱦᱮᱸ ᱥᱮ᱾ ᱟᱨ ᱪᱮᱫ ᱞᱤᱧ ᱢᱮᱱᱟ, ᱡᱚᱛᱚ ᱟᱹᱰᱤ ᱱᱟᱯᱟᱭ ᱜᱮ ᱛᱟᱦᱮᱸ ᱠᱟᱱᱟ᱾ ᱠᱚ ᱴᱚᱴᱷᱟ ᱴᱚᱴᱷᱟ ᱨᱮ ᱟᱨᱮᱧᱡᱽ ᱫᱚᱨᱠᱟᱨ ᱠᱟᱱᱟ, ᱟᱵᱚᱨᱮᱱ ᱴᱨᱟᱭᱵᱟᱞ ᱠᱚ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱟᱵᱮᱱ ᱞᱮᱠᱟᱱ ᱡᱩᱣᱟᱹᱱ ᱠᱚ ᱪᱮᱫ ᱢᱮᱥᱮᱡᱽ ᱵᱮᱱ ᱮᱢᱟ ᱠᱚᱣᱟ? ᱟᱹᱞᱤᱧ ᱞᱮᱠᱟᱱ ᱡᱩᱣᱟᱹᱱ ᱠᱚ ᱱᱚᱣᱟ ᱞᱤᱧ ᱢᱮᱥᱮᱡᱟ, ᱡᱟᱦᱟᱸ ᱟᱯᱮ ᱠᱚᱣᱟᱜ ᱡᱟᱦᱟᱸ ᱴᱮᱞᱮᱱᱴ ᱢᱮᱱᱟᱜᱼᱟ, ᱚᱱᱟ ᱢᱟᱱᱮ ᱴᱮᱞᱮᱱᱴ ᱠᱚᱱᱴᱤᱱᱤᱭᱩ ᱯᱮ᱾ ᱟᱨ ᱚᱱᱟ ᱥᱟᱶᱛᱮ ᱮᱡᱩᱠᱮᱥᱚᱱ ᱦᱚᱸ ᱡᱟᱹᱨᱩᱨᱤ ᱜᱮᱭᱟ᱾ ᱟᱵᱚ ᱡᱟᱦᱟᱸ ᱞᱮᱠᱟ ᱯᱮ ᱵᱟᱲᱟᱭ ᱜᱮᱭᱟ, ᱟᱵᱚ ᱥᱟᱱᱟᱢ ᱴᱨᱟᱭᱵᱟᱞ ᱮᱡᱩᱠᱮᱥᱚᱱ ᱨᱮᱠᱚ ᱛᱟᱭᱱᱚᱢᱚᱜᱼᱟ᱾ ᱟᱫᱚ ᱚᱱᱟ ᱥᱟᱶᱛᱮ ᱟᱯᱮᱭᱟᱜ ᱴᱮᱞᱮᱱᱴ ᱦᱚᱸ ᱠᱚᱱᱴᱤᱱᱤᱭᱩ ᱯᱮ, ᱮᱡᱩᱠᱮᱥᱚᱱ ᱦᱚᱸ ᱱᱤᱦᱟᱹᱛᱤ ᱫᱚᱨᱠᱟᱨ ᱜᱮᱭᱟ᱾ ᱟᱨ ᱱᱚᱣᱟ ᱜᱤᱧ ᱢᱮᱛᱟ ᱠᱚᱣᱟ ᱡᱮ ᱟᱯᱮ ᱜᱮ ᱟᱵᱚᱨᱮᱱ ᱭᱟᱝᱥᱴᱟᱨᱥ, ᱟᱵᱚ ᱴᱨᱟᱭᱵᱟᱞ ᱞᱟᱦᱟ ᱥᱮᱫ ᱵᱚ ᱤᱫᱤ ᱫᱟᱲᱮᱭᱟᱜᱼᱟ᱾ ᱢᱟ ᱛᱚᱵᱮ ᱱᱚᱣᱟ ᱜᱮ ᱟᱯᱮ ᱠᱚ ᱴᱷᱮᱱ ᱢᱮᱥᱮᱡᱽ ᱛᱟᱦᱮᱱᱟ᱾ ᱡᱚᱛᱚ ᱠᱚᱜᱮ ᱡᱚᱦᱟᱨ᱾ ᱟᱨ ᱱᱚᱣᱟ ᱴᱨᱟᱭᱵᱟᱞ ᱥᱟᱱᱛᱟᱲ ᱦᱚ ᱢᱩᱱᱰᱟ ᱢᱚᱰᱟᱨᱱ ᱰᱮᱱᱥ ᱠᱚᱢᱯᱤᱴᱤᱥᱚᱱ ᱨᱮ ᱧᱮᱞ ᱞᱮᱱᱟ ᱡᱮ ᱡᱟᱹᱥᱛᱤ ᱠᱟᱭᱛᱮ ᱴᱨᱟᱭᱵᱟᱞ ᱠᱚ ᱵᱟᱝᱢᱟ ᱟᱹᱫᱤᱵᱟᱹᱥᱤ ᱠᱚᱣᱟᱜ ᱴᱮᱞᱮᱱᱴ ᱵᱚᱫᱚᱞ ᱛᱮ ᱪᱷᱟᱹᱛᱤᱠ ᱯᱟᱴᱷᱚᱠ ᱠᱚᱣᱟᱜ ᱴᱮᱞᱮᱱᱴ ᱦᱚᱸ ᱧᱮᱞ ᱧᱟᱢ ᱞᱮᱱᱟ ᱡᱟᱹᱥᱛᱤ ᱠᱟᱭᱛᱮ᱾ ᱪᱤᱠᱟᱹᱛᱮ? ᱡᱟᱦᱟᱸ ᱡᱚᱡᱽ ᱟᱠᱟᱨ ᱛᱮ ᱠᱚ ᱫᱩᱲᱩᱵ ᱞᱮᱱᱟ, ᱩᱱᱠᱩ ᱪᱷᱟᱹᱛᱤᱠ ᱠᱚ ᱛᱟᱦᱮᱸ ᱠᱟᱱᱟ ᱟᱨ ᱟᱠᱚ ᱡᱟᱦᱟᱸ ᱠᱚᱢᱯᱤᱴᱤᱴᱚᱨ ᱪᱮ ᱰᱮᱱᱥᱚᱨ ᱠᱚ ᱠᱚ ᱦᱮᱡ ᱞᱮᱱᱟ, ᱩᱱᱠᱩ ᱥᱟᱞᱟᱜ ᱤᱱᱴᱟᱨᱟᱠᱴ ᱨᱚᱯᱚᱲ ᱞᱟᱹᱜᱤᱫ ᱛᱮ ᱱᱩᱠᱩ ᱥᱟᱱᱛᱟᱲ ᱛᱮ ᱵᱟᱠᱚ ᱵᱩᱡᱷᱟᱹᱣ ᱫᱟᱲᱮᱭᱟᱜ ᱠᱟᱱ ᱵᱤᱫᱟᱹᱞ ᱨᱮ ᱦᱟᱹᱱᱠᱩ ᱤᱝᱞᱤᱥ ᱪᱮ ᱦᱤᱱᱫᱤ ᱛᱮ ᱵᱟᱝ ᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱪᱤᱠᱟᱹᱛᱮ? ᱥᱟᱱᱛᱟᱲ ᱨᱤᱱ ᱡᱚᱡᱽ ᱪᱮ ᱥᱟᱱᱛᱟᱲ ᱥᱤᱱᱮ ᱥᱴᱟᱨ ᱠᱚ ᱡᱚᱡᱽ ᱦᱩᱱᱟᱹᱝ ᱠᱚ ᱛᱟᱦᱮᱸ ᱠᱚᱜ ᱠᱷᱟᱱ, ᱟᱠᱚ ᱥᱟᱞᱟᱜ ᱨᱚᱯᱚᱲ, ᱚᱠᱟᱨᱮ ᱜᱟᱹᱞᱛᱤᱜ ᱠᱟᱱᱟ, ᱚᱠᱟᱨᱮ ᱵᱟᱝ ᱜᱟᱹᱞᱛᱤᱜ ᱠᱟᱱᱟ, ᱚᱱᱟ ᱠᱚ ᱴᱷᱤᱠ ᱥᱮ ᱠᱚ ᱵᱩᱡᱷᱟᱹᱣ ᱫᱟᱲᱮᱭᱟᱜᱼᱟ᱾ ᱟᱨ ᱩᱱᱠᱩ ᱫᱤᱠᱩ ᱡᱚᱡᱽ ᱩᱲᱤᱭᱟ ᱟᱨ ᱤᱝᱞᱤᱥ, ᱦᱤᱱᱫᱤ ᱠᱚᱛᱮ ᱜᱮᱠᱚ ᱨᱚᱯᱚᱲ ᱠᱟᱱ ᱛᱟᱦᱮᱸᱫ, ᱡᱟᱦᱟᱸ ᱪᱮ ᱟᱵᱚᱨᱮᱱ ᱟᱹᱫᱤᱵᱟᱹᱥᱤ ᱜᱤᱫᱽᱨᱟᱹ ᱠᱚ ᱚᱱᱟ ᱠᱚ ᱴᱷᱤᱠ ᱥᱮ ᱵᱟᱝ ᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ ᱥᱮ ᱟᱠᱚ ᱥᱟᱞᱟᱜ ᱵᱟᱝ ᱠᱚ ᱨᱚᱯᱚᱲ ᱴᱷᱟᱹᱣᱠᱟᱹ ᱫᱟᱲᱮᱭᱟᱜ ᱠᱟᱱ ᱛᱟᱦᱮᱸᱫ᱾ ᱟᱠᱚᱣᱟᱜ ᱯᱞᱟᱴᱯᱷᱚᱨᱢ ᱨᱮ ᱟᱠᱚᱣᱟᱜ ᱴᱮᱞᱮᱱᱴ ᱠᱚ ᱫᱮᱠᱷᱟᱣᱟ, ᱢᱮᱱᱠᱷᱟᱱ ᱟᱵᱚᱣᱟᱜ ᱴᱮᱞᱮᱱᱴ ᱢᱟ ᱱᱚᱰᱮ ᱠᱷᱩᱵ ᱠᱚᱢᱤᱧ ᱧᱮᱞᱮᱫᱼᱟ᱾ ᱦᱮᱸ ᱪᱮ ᱵᱟᱝᱟ? ᱫᱩᱠ ᱤᱧ ᱵᱩᱡᱷᱟᱹᱣᱮᱫᱼᱟ, ᱚᱱᱟ ᱫᱩᱠ ᱥᱟᱶᱛᱮ ᱨᱟᱹᱥᱠᱟᱹ ᱦᱚᱸᱧ ᱵᱩᱡᱷᱟᱹᱣᱮᱫᱼᱟ, ᱱᱚᱝᱠᱟᱱ ᱴᱮᱞᱮᱱᱴ ᱠᱚ ᱧᱮᱞ ᱞᱮᱜᱼᱟ᱾ ᱥᱚᱱᱛᱳᱥ sir, your comment please. Okay, okay, okay. First of all, very good routine. Very good routine, very well choreographed. Okay. ଆଉ ଗୋଟେ ଜିନିଷ କଣ କହିଲେ, that the expression. Boys, ସମସ୍ତେ ଭଲ ଦେଖାଯାଉଛ ତମମାନେ, ହ୍ୟାଣ୍ଡସମ୍ ଅଛ ତମମାନେ, ଖାଲି ଏକ୍ସପ୍ରେସନ ଦିଅ, ହସ ଟିକେ, ହସ ଟିକେ ଭାଇ, ଭାଇ, ସେ ମଝି ପିଲା। ବାସ୍, କେତେ କ୍ୟୁଟ୍ ଦେଖାଗଲା। ᱱᱚᱣᱟ ᱰᱮᱱᱥ ᱠᱚᱢᱯᱤᱴᱤᱥᱚᱱ ᱵᱟᱨ ᱛᱷᱚᱠ ᱨᱮ ᱦᱩᱭ ᱞᱮᱱ ᱛᱟᱦᱮᱸᱫ, ᱡᱟᱦᱟᱸ ᱫᱚ ᱥᱤᱱᱤᱭᱚᱨ ᱟᱨ ᱡᱩᱱᱤᱭᱚᱨ᱾ ᱥᱤᱱᱤᱭᱚᱨ ᱵᱤᱵᱷᱟᱜᱽ ᱨᱮ ᱯᱩᱭᱞᱩ ᱥᱤᱨᱯᱟᱹ ᱞᱮᱠᱟᱛᱮ ST dance group, ᱫᱚᱥᱟᱨ ᱥᱤᱨᱯᱟᱹ ᱰᱮᱱᱥ ᱢᱮᱠᱚᱨ, ᱛᱮᱥᱟᱨ ᱥᱤᱨᱯᱷᱟᱹ LRT dance group, ᱯᱩᱱᱟᱝ ᱥᱤᱨᱯᱷᱟᱹ ᱚᱨᱪᱤᱛᱟ ᱢᱟᱹᱡᱷᱤ, ᱢᱚᱬᱮᱭᱟᱝ ᱥᱤᱨᱯᱷᱟᱹ ᱥᱚᱱᱫᱤᱯ, ᱱᱚᱝᱠᱟ ᱠᱚ ᱦᱟᱢᱮᱴ ᱞᱮᱜᱼᱟ᱾ ᱟᱨ ᱡᱩᱱᱤᱭᱚᱨ ᱵᱤᱵᱷᱟᱜᱽ ᱨᱮ ᱯᱩᱭᱞᱩ ᱥᱤᱨᱯᱷᱟᱹ ᱠᱤᱱ ᱦᱟᱢᱮᱴ ᱞᱮᱜᱼᱟ ABT dance group, ᱫᱚᱥᱟᱨ ᱥᱤᱨᱯᱷᱟᱹ ᱠᱤᱱ ᱦᱟᱢᱮᱴ ᱞᱮᱜᱼᱟ ᱯᱨᱤᱭᱚᱫᱚᱨᱥᱤᱱᱤ, ᱟᱨ ᱛᱮᱥᱟᱨ ᱥᱤᱨᱯᱷᱟᱹ ᱠᱤᱱ ᱦᱟᱢᱮᱴ ᱞᱮᱜᱼᱟ SDS junior, ᱟᱨ ᱯᱩᱱᱟᱝ ᱥᱤᱨᱯᱷᱟᱹ ᱠᱤᱱ ᱦᱟᱢᱮᱴ ᱞᱮᱜᱼᱟ ᱥᱳᱱᱟᱞᱤ ᱢᱩᱨᱢᱩ, ᱟᱨ ᱢᱚᱬᱮᱭᱟᱝ ᱥᱤᱨᱯᱷᱟᱹ ᱠᱤᱱ ᱦᱟᱢᱮᱴ ᱞᱮᱜᱼᱟ ᱚᱱᱩᱥᱠᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱤᱧᱟᱹᱜ ᱧᱩᱛᱩᱢ ᱫᱚ ᱢᱟᱱᱩᱠᱟ ᱦᱮᱢᱵᱨᱚᱢ᱾ ᱤᱧ ᱫᱚ ᱠᱮᱣᱚᱱᱡᱷᱚᱨ, ᱥᱤᱨᱯᱩᱨ ᱨᱮ ᱡᱩᱲᱮ ᱠᱷᱚᱱ ᱯᱮ ᱵᱩᱡᱷᱟᱹᱣ ᱫᱟᱲᱮᱭᱟᱜ ᱜᱮᱭᱟ᱾ ᱟᱨ ᱤᱧ ᱫᱚ ᱥᱴᱮᱴ ᱞᱮᱵᱮᱞ ᱠᱷᱚᱱ ᱜᱳᱞᱰ ᱢᱮᱰᱟᱞᱤᱥᱴ ᱠᱟᱹᱱᱟᱹᱧ᱾ ᱵᱟᱨ ᱫᱷᱟᱣ ᱵᱨᱚᱧᱡᱽ ᱤᱧ ᱦᱮᱡ ᱟᱠᱟᱱᱟ ᱥᱴᱮᱴ ᱞᱮᱵᱮᱞ ᱠᱷᱚᱱ, ᱢᱤᱫ ᱫᱷᱟᱣ ᱜᱳᱞᱰ ᱢᱮᱰᱟᱞ᱾ ᱟᱨ ᱱᱚᱣᱟ ᱫᱚ ᱟᱞᱮ ᱥᱟᱨ, ᱟᱞᱮ ᱵᱨᱟᱧᱪ ᱨᱮ ᱥᱟᱨ ᱦᱩᱭᱩᱜ ᱠᱟᱱᱟ ᱥᱚᱛᱭᱟ ᱮᱠᱟᱰᱮᱢᱤ ᱴᱟᱭᱠᱚᱱᱰᱳ᱾ ᱟᱞᱮ ᱚᱸᱰᱮ ᱥᱟᱨ ᱦᱩᱭᱩᱜ ᱠᱟᱱᱟ ᱥᱚᱛᱭᱟᱱᱚᱱᱫᱚ ᱥᱟᱦᱩ ᱧᱩᱛᱩᱢ ᱛᱟᱭ᱾ ᱟᱨ ᱩᱱᱤ ᱴᱷᱮᱱ ᱜᱮ ᱤᱧ ᱫᱚᱧ ᱪᱮᱫᱚᱜ ᱠᱟᱱᱟ᱾ ᱟᱨ ᱱᱤᱛᱚᱜ ᱫᱚ ᱟᱨᱜᱮ ᱟᱥᱟᱧ ᱫᱚᱦᱚ ᱟᱠᱟᱫ ᱥᱮᱬᱟ, ᱟᱨᱜᱮ ᱢᱟᱲᱟᱝ ᱛᱮ ᱥᱮᱱ ᱟᱛᱮᱫ ᱢᱟᱥᱴᱟᱨ ᱵᱮᱞᱴ ᱨᱤᱧ ᱦᱟᱥᱟᱞ ᱟᱛᱮᱫ ᱢᱟᱥᱴᱟᱨ ᱤᱧ ᱚᱱᱠᱟᱜᱼᱟ᱾ ᱩᱱᱠᱩ ᱪᱤᱱ ᱨᱮ ᱡᱟᱦᱟᱸ ᱞᱮᱠᱟ ᱜᱨᱟᱱᱰ ᱢᱟᱥᱴᱟᱨ, ᱢᱟᱥᱴᱟᱨ ᱢᱮᱱᱟᱜ ᱠᱚᱣᱟ, ᱟᱠᱚ ᱥᱟᱞᱟᱜ ᱤᱧ ᱢᱮᱥᱟᱜᱼᱟ, ᱟᱠᱚ ᱥᱟᱞᱟᱜ ᱫᱩᱲᱩᱵ ᱟᱹᱧ, ᱵᱮᱨᱮᱫ ᱟᱹᱧ, ᱟᱠᱚᱣᱟᱜ ᱡᱩᱛᱟᱹᱧ ᱦᱟᱥᱟᱞᱟ, ᱟᱥᱟᱧ ᱫᱚᱦᱚ ᱟᱠᱟᱫᱟ᱾ ᱱᱚᱣᱟ ᱯᱷᱤᱞᱰ ᱪᱮᱫ ᱞᱮᱠᱟᱨᱮᱢ ᱪᱚᱭᱮᱥ ᱠᱮᱜᱼᱟ? ᱠᱩᱲᱤ ᱠᱚᱢᱟ ᱵᱤᱥᱛᱤ ᱱᱚᱣᱟ ᱯᱷᱤᱞᱰ ᱴᱟᱭᱠᱚᱱᱰᱳ ᱛᱮ ᱵᱟᱠᱚ ᱦᱤᱡᱩᱜᱼᱟ, ᱟᱢ ᱠᱩᱲᱤ ᱦᱚᱯᱚᱱ ᱠᱟᱛᱮ ᱪᱮᱫ ᱞᱮᱠᱟᱨᱮᱢ ᱪᱚᱭᱮᱥ ᱠᱮᱜᱼᱟ? ᱤᱧ ᱢᱟᱲᱟᱝ ᱠᱷᱚᱱ ᱱᱚᱝᱠᱟ ᱟᱞᱮ ᱥᱠᱩᱞ ᱨᱮ 3 ᱫᱤᱱ 4 ᱫᱤᱱ ᱱᱚᱝᱠᱟ ᱠᱮᱢᱯ ᱦᱩᱭᱩᱜ ᱛᱟᱦᱮᱸᱫ, ᱢᱟᱱᱮ ᱦᱤᱡᱩᱜ ᱟᱠᱚ ᱵᱟᱦᱨᱮ ᱠᱷᱚᱱ ᱪᱮᱫ ᱵᱟᱠᱷᱨᱟ᱾ ᱪᱮᱫᱚᱜ ᱤᱧ ᱵᱚᱦᱩᱛ ᱤᱱᱴᱟᱨᱮᱥᱴ ᱛᱟᱦᱮᱸ ᱠᱟᱱᱟ, ᱠᱤᱱᱛᱩ ᱵᱟᱨᱥᱤᱧ ᱯᱮᱥᱤᱧ ᱪᱮᱫ ᱠᱚ ᱨᱩᱣᱟᱹᱲᱟ᱾ ᱠᱤᱱᱛᱩ ᱢᱤᱫ ᱫᱷᱟᱣ ᱟᱞᱮ ᱥᱠᱩᱞ ᱨᱮ ᱱᱚᱣᱟ ᱦᱳᱥᱴᱮᱞ ᱤᱧ ᱛᱟᱦᱮᱸ ᱠᱟᱱᱟ, ᱤᱧ ᱡᱚᱠᱷᱚᱱ ᱟᱞᱮ ᱥᱟᱨ ᱦᱮᱡ ᱞᱮᱱᱟᱭ, ᱞᱟᱹᱭ ᱠᱮᱫ ᱱᱚᱣᱟ ᱱᱚᱝᱠᱟ ᱯᱷᱮᱥᱤᱞᱤᱴᱤ ᱠᱚ, ᱱᱚᱣᱟ ᱠᱳᱴᱟ ᱠᱚ, ᱱᱚᱣᱟ ᱤᱫᱤ ᱠᱷᱟᱱ ᱫᱚ ᱢᱟᱱᱮ ᱡᱟᱦᱟᱸ ᱡᱚᱵ ᱠᱷᱮᱛᱨᱮ ᱨᱮ 5 ᱢᱟᱨᱠ ᱯᱩᱨᱟᱹ ᱮᱠᱥᱴᱨᱟ ᱧᱟᱢᱚᱜᱼᱟ᱾ ᱟᱨ ᱢᱟᱲᱟᱝ ᱠᱷᱚᱱ ᱢᱚᱱᱮ ᱛᱤᱧ ᱛᱟᱦᱮᱸ ᱠᱟᱱᱟ ᱱᱚᱰᱮ ᱤᱫᱤ ᱵᱟᱠᱷᱨᱟ, ᱚᱱᱟ ᱠᱷᱟᱹᱛᱤᱨ ᱵᱟᱵᱟ ᱦᱚᱧ ᱞᱟᱹᱭᱟᱫ ᱛᱮ ᱵᱟᱵᱟ ᱨᱟᱡᱤᱭᱮᱱᱟᱭ, ᱵᱟᱭ ᱢᱟᱱᱟ ᱞᱤᱫᱤᱧᱟ᱾ ᱛᱚ ᱚᱱᱟ ᱤᱫᱤ ᱛᱮ ᱱᱤᱛᱚᱜ ᱤᱧ ᱫᱚ ᱱᱤᱛᱚᱜ ᱱᱚᱣᱟ ᱡᱟᱭᱜᱟ ᱨᱮ ᱢᱤᱱᱟᱹᱧᱟ᱾ ᱟᱨᱦᱚᱸ ᱟᱹᱰᱤ ᱥᱮᱬᱟ ᱡᱟᱭᱜᱟ ᱛᱤᱧ ᱪᱟᱞᱟᱜᱼᱟ ᱢᱮᱱᱛᱮ ᱟᱜᱮ ᱟᱥᱟᱧ ᱫᱚᱦᱚ ᱟᱠᱟᱫᱼᱟ᱾ ᱪᱮᱫ ᱮᱢ ᱞᱟᱹᱭᱟ ᱠᱚᱣᱟ ᱟᱢ ᱞᱮᱠᱟᱱ ᱠᱩᱲᱤ ᱜᱤᱫᱽᱨᱟᱹ ᱠᱚ ᱱᱚᱣᱟ ᱯᱷᱤᱞᱰ ᱛᱮ ᱦᱤᱡᱩᱜ ᱫᱚᱨᱠᱟᱨ ᱠᱟᱱᱟ, ᱱᱚᱣᱟ ᱵᱷᱚᱵᱤᱥᱥᱚᱛ ᱢᱮᱱᱟᱜᱼᱟ ᱱᱚᱣᱟ ᱤᱫᱤ ᱛᱮ? ᱦᱚᱸ, ᱱᱚᱣᱟ ᱨᱮ ᱦᱤᱡᱩᱜ ᱫᱚᱨᱠᱟᱨ ᱠᱟᱱᱟ᱾ ᱱᱤᱡᱮ ᱩᱯᱚᱨᱮ ᱠᱚᱱᱯᱷᱤᱰᱮᱱᱥ ᱛᱟᱦᱮᱱᱟ ᱠᱤ ᱡᱟᱦᱟᱸ ᱛᱤᱨᱮ ᱧᱤᱫᱟᱹ ᱦᱚᱨ ᱮᱠᱞᱟ ᱦᱚᱸᱢ ᱪᱟᱞᱟᱜ ᱨᱮᱦᱚᱸ ᱚᱠᱚᱭ ᱵᱟᱠᱚ ᱪᱟᱞᱟᱜ ᱨᱮᱦᱚᱸ ᱵᱚᱛᱚᱨ ᱵᱟᱢ ᱵᱩᱡᱷᱟᱹᱜᱼᱟ᱾ ᱱᱤᱡᱮ ᱠᱚ ᱱᱤᱡᱮ ᱨᱚᱠᱷᱮᱢ ᱫᱟᱲᱮᱭᱟᱜᱼᱟ, ᱱᱤᱡᱮ ᱠᱚ ᱱᱤᱡᱮ ᱟᱢᱮᱢ ᱨᱚᱠᱷᱮ ᱫᱟᱲᱮᱭᱟᱭᱟ᱾ ᱤᱧ ᱢᱟᱲᱟᱝ ᱵᱚᱦᱩᱛ ᱤᱧ ᱵᱚᱛᱚᱨᱚᱜᱼᱟ, ᱠᱤᱱᱛᱩ ᱱᱤᱛᱚᱜ ᱵᱚᱦᱩᱛ ᱠᱚᱱᱯᱷᱤᱰᱮᱱᱥ, ᱢᱟᱱᱮ ᱠᱚᱱᱯᱷᱤᱰᱮᱱᱥ ᱛᱤᱧ ᱛᱟᱦᱮᱱᱟ, ᱪᱟᱞᱟᱣ ᱫᱟᱲᱮᱭᱟᱜᱼᱟᱹᱧ, ᱚᱠᱚᱭ ᱵᱟᱠᱚ ᱪᱮᱠᱟ ᱫᱟᱲᱮᱭᱟᱹᱧᱟ᱾ ᱱᱚᱝᱠᱟ ᱠᱩᱲᱤ ᱜᱤᱫᱽᱨᱟᱹ ᱚᱱᱟ ᱤᱫᱤ ᱫᱚᱨᱠᱟᱨ᱾ ᱛᱮᱦᱮᱧ ᱢᱤᱫ ᱧᱤᱫᱟᱹ ᱯᱨᱳᱜᱨᱟᱢ ᱮᱢ ᱧᱮᱞ ᱠᱮᱜᱼᱟ, ᱪᱮᱫ ᱞᱮᱠᱟᱢ ᱵᱩᱡᱷᱟᱹᱣ ᱠᱮᱜᱼᱟ? ᱠᱩᱲᱤ ᱜᱤᱫᱽᱨᱟᱹ ᱠᱚ ᱟᱭᱢᱟ ᱜᱟᱱ ᱠᱚ ᱯᱟᱨᱴᱤᱥᱤᱯᱮᱴ ᱞᱮᱜᱼᱟ᱾ ᱵᱚᱲᱦᱟ, ᱡᱚᱛᱚ ᱦᱚᱲ ᱦᱩᱰᱤᱧ ᱦᱩᱰᱤᱧ ᱜᱤᱫᱽᱨᱟᱹ ᱠᱚ ᱡᱚᱛᱚ ᱠᱚ ᱵᱚᱲᱦᱟ ᱵᱚᱲᱦᱟ ᱠᱚ ᱮᱱᱮᱡ ᱠᱮᱜᱼᱟ, ᱵᱚᱦᱩᱛ ᱨᱟᱹᱥᱠᱟᱹ ᱵᱩᱡᱷᱟᱹᱣ ᱮᱱᱟ ᱧᱮᱞ ᱛᱮᱦᱚᱸ᱾ ᱟᱨ ᱡᱮᱛᱮ ᱠᱚᱫᱚ ᱟᱨ ᱜᱮ ᱟᱵᱚ ᱥᱴᱟᱨ ᱠᱚᱠᱚ ᱦᱮᱡ ᱞᱮᱱᱟ, ᱩᱱᱠᱩ ᱦᱚᱸ ᱵᱚᱦᱩᱛ, ᱛᱤᱥ ᱦᱚᱸ ᱵᱟᱹᱧ ᱧᱮᱞ ᱞᱮᱫ ᱠᱚᱣᱟ, ᱥᱮ ᱛᱮᱦᱮᱧ ᱤᱧ ᱧᱮᱞ ᱠᱮᱫ ᱠᱚᱣᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱪᱮᱫ ᱮᱢ ᱧᱮᱞ ᱠᱮᱜᱼᱟ ᱛᱮᱦᱮᱧ ᱱᱚᱰᱮ ᱟᱵᱚᱨᱮᱱ ᱥᱟᱱᱛᱟᱲ ᱠᱩᱲᱤ ᱜᱤᱫᱽᱨᱟᱹ ᱠᱚ ᱵᱟᱹᱭ ᱵᱟᱹᱭ ᱛᱮ ᱢᱟᱱᱮ ᱢᱟᱲᱟᱝ ᱥᱮᱫ ᱠᱚ ᱞᱟᱦᱟ ᱦᱤᱡᱩᱜ ᱠᱟᱱᱟ ᱠᱚ? ᱦᱳᱭ, ᱱᱤᱛᱚᱜ ᱵᱟᱹᱭ ᱵᱟᱹᱭ ᱛᱮ ᱟᱵᱚ ᱡᱟᱦᱟᱸ ᱞᱮᱠᱟ ᱦᱩᱰᱤᱧ ᱦᱩᱰᱤᱧ ᱠᱷᱚᱱ ᱵᱚᱱ ᱥᱮᱬᱟᱜ ᱠᱟᱱᱟ, ᱟᱠᱚ ᱱᱤᱛᱚᱜ ᱦᱩᱰᱤᱧ ᱪᱷᱳᱴᱳ ᱪᱷᱳᱴᱳ ᱥᱴᱮᱯ ᱠᱷᱚᱱ ᱟᱠᱚ ᱥᱮᱬᱟ ᱥᱮᱬᱟ ᱡᱟᱭᱜᱟ ᱨᱮᱦᱚᱸ ᱠᱚ ᱪᱟᱞᱟᱜᱼᱟ᱾ ᱛᱮᱦᱮᱧ ᱦᱟᱸᱜ ᱡᱟᱦᱟᱸᱭ ᱠᱚ ᱥᱤᱞᱮᱠᱥᱚᱱᱚᱜᱼᱟ, ᱚᱱᱠᱟ ᱨᱮᱜᱮ ᱥᱤᱞᱮᱠᱥᱚᱱᱚᱜᱼᱟ ᱠᱚ, ᱯᱷᱟᱥᱴ ᱯᱨᱟᱭᱤᱡᱽ ᱠᱚ ᱤᱫᱤᱭᱟ, ᱚᱱᱠᱟ ᱨᱮᱜᱮ ᱢᱟᱲᱟᱝ ᱥᱴᱮᱡᱽ ᱥᱮᱱ ᱫᱚ ᱟᱨ ᱚᱸᱰᱮ ᱠᱷᱚᱱ ᱟᱨ ᱯᱷᱟᱥᱴ ᱯᱨᱟᱭᱤᱡᱽ ᱠᱚ ᱟᱹᱜᱩᱭᱟ᱾ ᱚᱱᱟ ᱫᱚ ᱟᱵᱚ ᱥᱟᱱᱛᱟᱲ ᱵᱟᱠᱷᱨᱟ ᱜᱚᱨᱵᱚ ᱨᱮᱭᱟᱜ ᱠᱟᱛᱷᱟ, ᱟᱵᱚ ᱳᱰᱤᱥᱟ ᱨᱮᱭᱟᱜ ᱜᱚᱨᱵᱚ ᱨᱮᱭᱟᱜ ᱠᱟᱛᱷᱟ᱾ ᱦᱟᱯᱮ ᱥᱮ, ᱧᱩ ᱠᱟᱛᱮ ᱪᱟᱞᱟᱜ ᱢᱮ᱾ ᱪᱮᱫ, ᱪᱮᱫ, ᱪᱮᱫ? ᱦᱟᱺᱰᱤ᱾